ᱡᱚᱦᱟᱨ ᱜᱮ᱾ ᱟᱢ ᱫᱚ ᱪᱮᱫ ᱞᱮᱠᱟ ᱢᱮᱱᱟᱜ ᱢᱮᱭᱟ? ᱪᱮᱫ ᱟᱢ ᱡᱟᱦᱟᱸ ᱛᱤᱨᱮ ᱥᱟᱨᱠᱟᱥ ᱮᱢ ᱧᱮᱞᱮᱫ ᱠᱟᱱᱟ? ᱥᱟᱨᱠᱟᱥ ᱨᱮᱫᱚ ᱡᱟᱱᱣᱟᱨ ᱨᱮᱱ ᱢᱟᱥᱴᱟᱨ ᱠᱚ ᱛᱟᱦᱮᱱᱚᱜ ᱠᱟᱱᱟ, ᱟᱨ ᱩᱱᱠᱩ ᱫᱚ ᱛᱟᱹᱨᱩᱵ, ᱠᱩᱞ, ᱦᱟᱹᱛᱤ, ᱵᱟᱱᱟ ᱟᱨ ᱟᱭᱢᱟ ᱡᱟᱱᱣᱟᱨ ᱠᱚ ᱚᱱᱠᱟᱭ ᱞᱟᱹᱜᱤᱫ ᱠᱚ ᱦᱮᱣᱟᱭᱮᱫ ᱠᱚ ᱠᱟᱱᱟ, ᱪᱮᱫ ᱞᱮᱠᱟ ᱩᱱᱠᱩ ᱫᱚᱠᱚ ᱪᱮᱠᱟ ᱦᱚᱪᱚ ᱠᱚ ᱞᱟᱹᱜᱤᱫ᱾ ᱢᱮᱱᱠᱷᱟᱱ ᱟᱭᱢᱟ ᱚᱠᱛᱮ ᱨᱮ ᱡᱟᱱᱣᱟᱨ ᱠᱚᱫᱚ ᱩᱱᱠᱩ ᱪᱮᱛᱟᱱ ᱨᱮᱠᱚ ᱨᱟᱸᱜᱟᱜ ᱠᱟᱱᱟ ᱟᱨ ᱠᱚ ᱜᱩᱸᱫᱽᱨᱟᱜ ᱠᱟᱱᱟ᱾ ᱡᱟᱦᱟᱸ ᱛᱤᱨᱮ ᱡᱟᱦᱟᱱᱟᱜ ᱠᱟᱹᱢᱤ ᱠᱚ ᱦᱮᱣᱟᱭᱮᱫ ᱠᱚ ᱚᱠᱛᱮ ᱨᱮ ᱩᱱᱠᱩ ᱫᱚᱠᱚ ᱨᱟᱸᱜᱟᱜ ᱠᱟᱱᱟ᱾ ᱡᱟᱦᱟᱸ ᱛᱤᱨᱮ ᱟᱵᱚ ᱦᱚᱸ ᱚᱠᱟᱴᱟᱜ ᱵᱟᱵᱚᱱ ᱠᱩᱥᱤᱭᱟᱜ ᱠᱟᱱᱟ, ᱚᱱᱟ ᱪᱮᱛᱟᱱ ᱨᱮ ᱮᱴᱟᱜ ᱦᱚᱲ ᱠᱚᱠᱚ ᱨᱟᱸᱜᱟᱜ ᱠᱟᱱᱟ᱾ ᱟᱨ ᱡᱟᱦᱟᱸᱭ ᱦᱚᱲ ᱠᱚ ᱦᱩᱠᱩᱢ ᱵᱤᱨᱩᱫᱽ ᱨᱮᱠᱚ ᱠᱟᱹᱢᱤ ᱞᱮᱠᱷᱟᱱ, ᱩᱱᱠᱩ ᱫᱚᱠᱚ ᱥᱟᱹᱡᱟᱹᱭᱮᱫ ᱠᱚᱣᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱢ ᱦᱚᱸ ᱵᱷᱟᱜᱮ ᱞᱮᱠᱟᱛᱮ ᱡᱟᱦᱟᱱᱟᱜ ᱠᱟᱹᱢᱤ ᱞᱟᱹᱜᱤᱫ ᱯᱚᱱᱛᱷᱟᱭ ᱢᱮ᱾ ᱡᱟᱦᱟᱸ ᱛᱤᱨᱮ ᱟᱢ ᱡᱟᱦᱟᱱᱟᱜ ᱠᱚ ᱢᱮᱛᱟᱢ ᱥᱮ ᱠᱚ ᱫᱷᱚᱢᱠᱟᱣ ᱢᱮᱨᱮ, ᱟᱞᱚᱢ ᱨᱟᱸᱜᱟᱜᱼᱟ᱾ ᱵᱤᱪᱠᱚᱢ ᱟᱢ ᱫᱚ ᱟᱯᱱᱟᱨ ᱛᱮᱜᱮ ᱵᱚᱫᱚᱞᱚᱜ ᱪᱮᱫ ᱢᱮ᱾ ᱵᱟᱹᱲᱤᱡ ᱟᱞᱚᱢ ᱵᱩᱡᱷᱟᱹᱣᱟ, ᱟᱸᱡᱚᱢ ᱢᱮ ᱟᱨ ᱚᱱᱟᱨᱮ ᱦᱩᱫᱤᱥ ᱢᱮ᱾ ᱡᱤᱛᱟᱹᱣ ᱫᱚ ᱟᱢᱟᱜ ᱜᱮ ᱦᱩᱭᱩᱜᱼᱟ᱾ ᱥᱚᱱᱚᱛ ᱵᱟᱭᱵᱮᱞ ᱨᱮ ᱯᱨᱚᱵᱷᱩ ᱡᱤᱥᱩ ᱢᱟᱹᱥᱤ ᱞᱟᱹᱜᱤᱫ ᱛᱮ ᱚᱞ ᱟᱠᱟᱱᱟ, ᱩᱱᱤ ᱫᱚ ᱢᱟᱱᱣᱟ ᱨᱩᱯ ᱦᱟᱛᱟᱣ ᱠᱟᱛᱮ ᱟᱡ ᱛᱮᱫ ᱫᱚ ᱟᱹᱰᱤ ᱟᱸᱴᱮ ᱪᱚᱯᱚᱫ ᱮᱱᱟ ᱟᱨ ᱦᱩᱠᱩᱢᱮ ᱵᱟᱛᱟᱣ ᱠᱮᱫᱟ ᱟᱨ ᱜᱩᱡᱩᱜ, ᱠᱨᱩᱥ ᱨᱮᱭᱟᱜ ᱜᱩᱡᱩᱜ ᱦᱚᱸᱭ ᱥᱟᱦᱟᱣ ᱠᱮᱫᱟ᱾ ᱟᱨ ᱚᱱᱟ ᱠᱷᱚᱱ ᱡᱤᱛᱟᱹᱣ ᱦᱚᱸᱭᱮ ᱧᱟᱢ ᱠᱮᱫᱟ ᱟᱨ ᱛᱮᱥᱟᱨ ᱫᱤᱱ ᱨᱮ ᱡᱤᱣᱮᱫ ᱵᱮᱨᱮᱫ ᱮᱱᱟ᱾